ᱟᱹᱫᱤᱢ ᱥᱟᱱᱛᱟᱲ, ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱪᱷᱟᱹᱴᱭᱟᱹᱨ ᱵᱤᱱᱛᱤ ᱨᱮᱱᱟᱜ 10 ᱟᱱᱟᱜ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱱᱤᱛᱚᱜ ᱫᱚ ᱟᱨᱦᱚᱸ ᱚᱱᱮ ᱡᱟᱱᱟᱢᱚᱜ ᱚᱠᱛᱚ ᱨᱮᱱᱟᱜ ᱠᱟᱛᱷᱟ ᱜᱮ ᱱᱟᱥᱮᱱᱟᱜ ᱤᱧ ᱴᱩᱰᱟᱹᱜᱟᱜ ᱠᱟᱱᱟ᱾ ᱠᱷᱮᱨᱣᱟᱞ ᱡᱷᱟᱲ ᱨᱮ ᱵᱟᱞᱮ ᱜᱤᱫᱽᱨᱟᱹᱭ ᱩᱭᱩᱜᱚᱜ ᱠᱟᱱ ᱚᱠᱛᱚ, ᱚᱲᱟᱜ ᱨᱮᱱ ᱦᱚᱲ ᱠᱚᱫᱚ ᱚᱲᱟᱜ ᱨᱮᱱᱟᱜ ᱫᱩᱣᱟᱹᱨ ᱜᱟᱱᱟᱰᱤ ᱵᱟᱨᱦᱮ ᱥᱮᱫ ᱨᱮ ᱢᱤᱫ ᱰᱷᱮᱞᱟᱠ ᱜᱩᱨᱤᱡ ᱟᱨ ᱵᱷᱤᱛᱟᱹᱨ ᱥᱮᱫ ᱨᱮ ᱦᱳᱲᱳ ᱠᱚ ᱪᱩᱨᱩᱡ ᱠᱮᱫᱟ᱾ ᱱᱚᱣᱟ ᱠᱤᱱ ᱫᱚ ᱦᱩᱭᱩᱜ ᱠᱟᱱᱟ ᱫᱷᱚᱨᱚᱢ ᱵᱟᱵᱟ ᱟᱨ ᱫᱷᱚᱨᱚᱢ ᱟᱭᱳ ᱫᱤᱥᱟᱹ ᱠᱟᱛᱮᱫ᱾ ᱞᱟᱹᱭ ᱟᱠᱟᱫ ᱟᱠᱚ, ᱵᱟᱵᱟ ᱵᱟᱰᱚᱦᱤ, ᱟᱭᱳ ᱠᱟᱹᱨᱤᱜᱚᱨ᱾ ᱩᱱᱠᱤᱱᱟᱜ ᱠᱟᱹᱨᱤ ᱠᱟᱹᱥᱱᱤ ᱛᱮᱜᱮ ᱥᱤᱨᱡᱚᱱ ᱨᱮᱱᱟᱜ ᱵᱟᱹᱰ ᱵᱚᱨᱠᱮᱛ ᱫᱚ ᱦᱩᱭ ᱤᱫᱤᱜ ᱠᱟᱱᱟ᱾ ᱟᱫᱚ ᱠᱷᱟᱱ ᱩᱱᱠᱤᱱ ᱫᱷᱚᱨᱚᱢ ᱵᱟᱵᱟ ᱟᱨ ᱫᱷᱚᱨᱚᱢ ᱟᱭᱳ ᱫᱚ ᱦᱟᱞᱮ ᱵᱚᱥᱢᱚᱛᱟ ᱨᱮᱭ ᱩᱭᱩᱜᱚᱜ ᱞᱟᱹᱜᱤᱫᱚᱜ ᱠᱟᱱᱮ, ᱩᱱᱤ ᱵᱟᱞᱮ ᱜᱤᱫᱽᱨᱟᱹ ᱠᱤᱱ ᱠᱚᱭᱚᱜ ᱫᱟᱨᱟᱢᱮ ᱠᱟᱱᱟ᱾ ᱩᱱᱠᱤᱱᱟᱜ ᱛᱷᱩᱢ ᱡᱟᱹᱲᱤ ᱛᱮᱜᱮ ᱩᱱᱤ ᱫᱚ ᱱᱚᱣᱟ ᱫᱷᱩᱲᱤ ᱫᱷᱟᱹᱨᱛᱤ ᱨᱮ ᱦᱟᱨᱟᱲᱚ ᱵᱩᱲᱟᱹᱨᱚ ᱠᱚᱜ ᱨᱮᱱᱟᱜ ᱫᱟᱲᱮᱭ ᱧᱟᱢᱟ᱾ ᱚᱱᱟ ᱩᱭᱦᱟᱹᱨ ᱠᱟᱛᱮ ᱜᱮ ᱜᱩᱨᱤᱡ ᱰᱷᱮᱞᱟᱠ ᱟᱨ ᱦᱳᱲᱳ ᱪᱩᱨᱩᱡ ᱤᱫᱤ ᱠᱟᱛᱮ ᱠᱷᱮᱨᱣᱟᱞ ᱡᱟᱹᱛᱤ ᱦᱚᱲ ᱠᱚᱣᱟᱜ ᱡᱟᱱᱟᱢ ᱚᱠᱛᱚ ᱨᱮ ᱚᱱᱠᱟᱱ ᱱᱮᱢᱟᱪᱟᱨ ᱫᱚ᱾ ᱱᱤᱛᱚᱜ ᱫᱩᱧ ᱛᱷᱩᱛᱤ ᱟᱸᱡᱚᱢ ᱟᱯᱮᱭᱟ ᱠᱷᱮᱨᱣᱟᱞ ᱥᱟᱶᱛᱟ ᱛᱟᱞᱟᱨᱮ ᱩᱱᱠᱤᱱ ᱫᱷᱟᱹᱭ ᱵᱩᱰᱷᱤ ᱟᱨ ᱦᱚᱭᱚ ᱦᱟᱲᱟᱢ ᱛᱟᱹᱠᱤᱱᱟᱜ ᱥᱤᱨᱡᱚᱱᱚᱜ ᱨᱮᱱᱟᱜ ᱠᱟᱛᱷᱟ᱾ ᱯᱟᱹᱦᱤᱞᱚᱜ ᱥᱤᱥᱤᱨᱡᱟᱹᱣᱤᱡ ᱨᱮᱱ ᱜᱮ ᱥᱤᱨᱡᱚᱱ ᱠᱤᱱ ᱩᱱᱠᱤᱱ ᱱᱤᱜᱩᱲᱤᱭᱟᱹ ᱱᱤᱢᱩᱲᱤᱭᱟᱹ ᱛᱟᱹᱠᱤᱱ ᱨᱮᱱ ᱡᱟᱹᱲ ᱠᱚᱫᱚ ᱫᱮ ᱵᱚᱝᱥᱚ ᱟᱨ ᱡᱚᱫᱩ ᱵᱚᱝᱥᱚ ᱧᱩᱛᱩᱢ ᱛᱮᱠᱚ ᱪᱷᱟᱹᱴᱭᱟᱹᱨ ᱧᱟᱢ ᱞᱮᱱ ᱛᱟᱦᱮᱸᱫ ᱠᱟᱱᱟ᱾ ᱚᱱᱠᱟ ᱜᱮ ᱢᱤᱫ ᱚᱠᱛᱚ ᱩᱱᱠᱩ ᱫᱮ ᱵᱚᱝᱥᱚ ᱟᱨ ᱡᱚᱫᱩ ᱵᱚᱝᱥᱚ ᱠᱚᱣᱟᱜ ᱵᱟᱠᱷᱳᱞ ᱨᱮ ᱢᱤᱫᱴᱟᱝ ᱛᱟᱦᱮᱸ ᱠᱟᱱᱮ ᱯᱚᱣᱟᱛᱤ ᱟᱭᱳ ᱦᱚᱲᱟᱜ ᱠᱷᱟᱞᱟᱥᱚᱜ ᱨᱮᱱᱟᱜ ᱚᱠᱛᱚ ᱥᱮᱴᱮᱨ ᱟᱠᱟᱱᱟ᱾ ᱩᱱᱨᱮ ᱩᱱᱤ ᱟᱭᱳ ᱦᱚᱲ ᱫᱚ ᱵᱟᱝ ᱮ ᱠᱷᱟᱞᱟᱥ ᱫᱟᱲᱮᱭᱟᱜ ᱠᱟᱱ ᱛᱟᱦᱮᱸᱫ᱾ ᱦᱟᱹᱥᱩ ᱡᱟᱞᱟᱛᱮ ᱩᱱᱨᱮ ᱩᱱᱤᱭᱟᱜ ᱡᱤᱣᱤ ᱠᱚᱢᱟ ᱟᱨᱢᱟᱨᱟᱣ ᱟᱞᱟ ᱥᱩᱛᱟᱹ ᱪᱟᱵᱟᱜ ᱠᱟᱱ ᱛᱟᱭᱟ᱾ ᱩᱱᱨᱮ ᱚᱲᱟᱜ ᱦᱚᱲ, ᱟᱛᱳ ᱦᱚᱲ ᱠᱚ ᱜᱚᱴᱟ ᱠᱚ ᱫᱟᱹᱲ ᱵᱟᱲᱟᱭᱮᱫ ᱠᱟᱱᱟ ᱚᱡᱷᱟ ᱞᱟᱹᱜᱤᱫ ᱛᱮ, ᱡᱟᱛᱮ ᱨᱟᱱ ᱢᱩᱨᱜᱟᱹᱱ ᱨᱮᱱᱟᱜ ᱫᱟᱲᱮ ᱛᱮ ᱩᱱᱤ ᱟᱭᱳ ᱦᱚᱲ ᱫᱚ ᱞᱟᱜᱮ ᱫᱷᱟᱨᱟ ᱛᱮ ᱠᱷᱟᱞᱟᱥ ᱠᱟᱛᱮ ᱚᱱᱮ ᱨᱚᱫᱷᱚᱱᱚᱜ ᱠᱟᱱᱮ, ᱚᱱᱟ ᱠᱷᱚᱱ ᱟᱡᱟᱜ ᱦᱚᱲᱢᱚ ᱡᱤᱣᱤ ᱫᱚ ᱫᱳᱜᱳᱜ ᱛᱟᱭ ᱢᱟ ᱵᱟᱲᱮ᱾ ᱢᱮᱱᱠᱷᱟᱱ ᱫᱟᱹᱲ ᱟᱹᱪᱩᱨ ᱠᱟᱛᱮ ᱨᱮᱦᱚᱸ ᱚᱱᱠᱟᱱ ᱚᱡᱷᱟ ᱠᱚᱜᱮ ᱩᱱᱨᱮ ᱩᱱᱠᱩ ᱫᱚ ᱵᱟᱝ ᱠᱚ ᱧᱟᱢᱮᱫ ᱠᱚ ᱛᱟᱦᱮᱸᱫ᱾